ᱟᱢ ᱥᱟᱞᱟᱜ ᱡᱮ ᱚᱱᱟ ᱡᱟᱹᱛ ᱢᱮᱱᱟᱜ ᱛᱟᱢ ᱢᱩᱨᱢᱩ ᱴᱩᱰᱩ, ᱚᱱᱟ ᱫᱚ ᱚᱠᱚᱭ ᱮᱢᱟᱜ ᱠᱟᱱᱟ? ᱡᱤᱥᱩ ᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱚ ᱯᱷᱚᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱟᱨᱦᱚᱸ ᱛᱮᱦᱮᱧ ᱢᱤᱫᱴᱮᱱ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮᱫᱚ ᱟᱵᱚ ᱵᱚᱱ ᱜᱟᱞᱢᱟᱨᱟᱣᱟ ᱡᱮ ᱢᱤᱫ ᱵᱚᱭᱦᱟ ᱫᱚ ᱪᱮᱫ ᱮ ᱢᱮᱱ ᱟᱠᱟᱫᱟ, ᱟᱨ ᱚᱱᱟ ᱵᱟᱵᱚᱛ ᱨᱮᱜᱮᱧ ᱜᱟᱞᱢᱟᱨᱟᱣᱟ᱾ ᱟᱫᱚ ᱩᱱᱤ ᱵᱚᱭᱦᱟ ᱫᱚᱭ ᱢᱮᱱ ᱟᱠᱟᱫᱼᱟ, ᱵᱟᱝᱢᱟ ᱵᱚᱞᱮ 12 ᱜᱚᱴᱟᱝ ᱚᱠᱟ ᱯᱟᱹᱨᱤᱥ ᱥᱮ ᱡᱟᱹᱛ ᱢᱮᱱᱟᱜ, ᱚᱱᱟ ᱫᱚ ᱟᱹᱜᱤᱞ ᱦᱟᱯᱲᱟᱢ ᱠᱷᱚᱱ ᱦᱮᱡ ᱟᱠᱟᱱᱟ᱾ ᱟᱫᱚ ᱩᱱᱠᱩ ᱟᱹᱜᱤᱞ ᱦᱟᱯᱲᱟᱢ ᱫᱚ ᱚᱠᱚᱭ ᱠᱚ ᱛᱟᱦᱮᱸ ᱠᱟᱱᱟ ᱥᱮ ᱚᱠᱚᱭᱮ ᱛᱟᱦᱮᱸ ᱠᱟᱱᱟ, ᱱᱚᱣᱟ ᱫᱚ ᱩᱱᱤ ᱵᱚᱭᱦᱟ ᱫᱚ ᱵᱟᱭ ᱵᱟᱰᱟᱭᱟ᱾ ᱩᱱᱤᱭᱟᱜ ᱢᱮᱱ ᱨᱮᱫᱚ ᱟᱹᱜᱤᱞ ᱦᱟᱯᱲᱟᱢ ᱠᱚᱫᱚ ᱛᱟᱦᱮᱸ ᱠᱟᱱᱟ, ᱚᱠᱚᱭ ᱫᱚ ᱥᱟᱨᱱᱟ ᱫᱷᱚᱨᱚᱢ ᱨᱮᱱ ᱠᱟᱱ ᱜᱮᱭᱟ ᱠᱚ ᱦᱚᱭᱛᱳ, ᱚᱱᱠᱟ ᱩᱱᱤᱭᱟᱜ ᱢᱮᱱ ᱨᱮᱫᱚ᱾ ᱟᱫᱚ ᱥᱟᱹᱨᱤ ᱠᱟᱛᱷᱟ ᱛᱮᱦᱮᱧ ᱵᱚᱱ ᱵᱟᱰᱟᱭᱟ ᱡᱮ ᱩᱱᱤ ᱟᱹᱜᱤᱞ ᱦᱟᱯᱲᱟᱢ ᱥᱮ ᱩᱱᱠᱩ ᱟᱹᱜᱤᱞ ᱦᱟᱯᱲᱟᱢ ᱫᱚ ᱥᱟᱨᱱᱟ ᱫᱷᱚᱨᱚᱢ ᱨᱮᱱ ᱠᱚ ᱛᱟᱦᱮᱸ ᱠᱟᱱᱟ ᱥᱮ ᱤᱥᱟᱹᱭ ᱫᱷᱚᱨᱚᱢ ᱨᱮᱱ ᱠᱚ ᱛᱟᱦᱮᱸ ᱠᱟᱱᱟ, ᱥᱮ ᱩᱱᱤ ᱟᱹᱜᱤᱞ ᱦᱟᱯᱲᱟᱢ ᱫᱚ ᱚᱠᱚᱭᱮ ᱛᱟᱦᱮᱸ ᱠᱟᱱᱟ᱾ ᱟᱫᱚ ᱫᱮᱞᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱵᱚᱭᱦᱟ ᱠᱚ, ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱚᱱᱟ ᱵᱷᱤᱰᱤᱭᱳ ᱠᱞᱤᱯ ᱨᱮ ᱩᱱᱤ ᱵᱚᱭᱦᱟ ᱪᱮᱫ ᱮ ᱢᱮᱱᱫᱟ, ᱤᱱᱟᱹ ᱛᱟᱭᱚᱢ ᱟᱵᱚ ᱵᱚᱱ ᱜᱟᱞᱢᱟᱨᱟᱣᱟ᱾ ᱛᱚ ᱟᱢᱟᱜ ᱡᱟᱹᱛᱤ, ᱟᱢ ᱥᱟᱞᱟᱜ ᱡᱮ ᱚᱱᱟ ᱡᱟᱹᱛ ᱢᱮᱱᱟᱜ ᱛᱟᱢ ᱢᱩᱨᱢᱩ ᱴᱩᱰᱩ, ᱚᱱᱟ ᱫᱚ ᱚᱠᱚᱭ ᱮᱢᱟᱜ ᱠᱟᱱᱟ? ᱡᱤᱥᱩ ᱮᱢᱟᱜ ᱥᱮ ᱯᱷᱟᱫᱟᱨ ᱮᱢᱟᱜ ᱠᱟᱱᱟ? ᱱᱚᱣᱟ ᱫᱚ ᱟᱹᱜᱤᱞ ᱦᱟᱯᱲᱟᱢ ᱠᱚ ᱮᱢ ᱦᱚᱴᱚᱣᱟᱜ ᱵᱚᱱ ᱛᱟᱦᱮᱱᱚᱜᱼᱟ, 12 ᱜᱚᱴᱮᱡ ᱡᱟᱹᱛ᱾ ᱟᱫᱚ ᱵᱚᱭᱦᱟ, ᱟᱯᱮ ᱯᱮ ᱧᱮᱞ ᱠᱮᱫ ᱛᱟᱵᱚᱱᱟ ᱚᱱᱟ ᱵᱷᱤᱰᱤᱭᱳ ᱠᱞᱤᱯ ᱨᱮ, ᱩᱱᱤ ᱵᱚᱭᱦᱟ ᱫᱚᱭ ᱢᱮᱱ ᱮᱫᱟ, ᱚᱱᱟ 12 ᱜᱚᱴᱟᱝ ᱯᱟᱹᱨᱤᱥ ᱥᱮ ᱡᱟᱹᱛ ᱫᱚ ᱥᱟᱨᱱᱟ ᱫᱷᱚᱨᱚᱢ ᱨᱮᱱ ᱟᱹᱜᱤᱞ ᱦᱟᱯᱲᱟᱢ ᱜᱮᱠᱚ ᱮᱢ ᱟᱠᱟᱱᱟ, ᱵᱟᱝ ᱫᱚ ᱡᱤᱥᱩᱭ ᱮᱢ ᱟᱠᱟᱱ, ᱵᱟᱝ ᱫᱚ ᱯᱷᱟᱫᱟᱨᱮ ᱮᱢ ᱟᱠᱟᱱ᱾ ᱟᱨ ᱱᱚᱣᱟ ᱯᱟᱹᱨᱤᱥ ᱫᱚ ᱥᱮ ᱡᱟᱹᱛ ᱫᱚ ᱚᱠᱚᱭ ᱦᱚᱸ ᱤᱥᱟᱹᱭ ᱫᱷᱚᱨᱚᱢ ᱨᱮᱱ ᱦᱚᱲ ᱫᱚ ᱵᱟᱠᱚ ᱮᱢ ᱟᱠᱟᱱᱟ᱾ ᱟᱫᱚ ᱱᱩᱭ ᱵᱚᱭᱦᱟ ᱚᱠᱟᱭ ᱢᱮᱱᱮᱫ ᱠᱟᱱ, ᱚᱱᱟ ᱜᱮ ᱥᱟᱹᱨᱤ ᱠᱟᱛᱷᱟ ᱠᱟᱱᱟ᱾ ᱟᱫᱚ ᱤᱧᱟᱹᱜ ᱢᱮᱱ ᱨᱮᱫᱚ ᱱᱩᱭ ᱫᱚ ᱵᱟᱭᱵᱮᱞ ᱵᱟᱵᱚᱫ ᱨᱮᱫᱚ ᱱᱟᱥᱮ ᱦᱚᱸ ᱵᱟᱭ ᱵᱟᱰᱟᱭᱟ᱾ ᱟᱫᱚ ᱫᱮᱞᱟ ᱩᱱᱤ ᱵᱚᱭᱦᱟ ᱵᱟᱭᱵᱮᱞ ᱠᱷᱚᱱ ᱵᱚᱱ ᱩᱫᱩᱜ ᱟᱭ ᱞᱮᱜᱮ ᱡᱮ ᱥᱟᱨᱱᱟ ᱫᱷᱚᱨᱚᱢ ᱨᱮᱱ ᱟᱹᱜᱤᱞ ᱦᱟᱯᱲᱟᱢ ᱠᱚᱴᱷᱮᱱ ᱠᱷᱚᱱ ᱦᱮᱡ ᱟᱠᱟᱱᱟ ᱥᱮ ᱤᱥᱟᱹᱭ ᱫᱷᱚᱨᱚᱢ ᱨᱮᱱ ᱟᱹᱜᱤᱞ ᱦᱟᱯᱲᱟᱢ ᱠᱚᱴᱷᱮᱱ ᱠᱷᱚᱱ ᱦᱮᱡ ᱟᱠᱟᱱᱟ᱾ ᱫᱮᱞᱟ ᱟᱫᱚ ᱵᱟᱭᱵᱮᱞ ᱵᱚᱱ ᱧᱮᱞ ᱠᱟᱜ ᱞᱮᱜᱮ, ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ ᱡᱮᱱᱮᱥᱤᱥ ᱯᱩᱛᱷᱤ 35 ᱦᱟᱹᱴᱤᱧ 23 ᱠᱟᱹᱞᱤ ᱠᱷᱚᱱ 26 ᱠᱟᱹᱞᱤ ᱦᱟᱹᱵᱤᱡ ᱵᱚᱱ ᱯᱟᱲᱦᱟᱣᱟ᱾ ᱟᱫᱚ ᱥᱟᱱᱛᱟᱞᱤ ᱵᱟᱭᱵᱮᱞ ᱤᱧ ᱴᱷᱮᱱ ᱵᱟᱹᱱᱩᱜᱼᱟ, ᱵᱟᱝᱞᱟ ᱵᱟᱭᱵᱮᱞ ᱢᱮᱱᱟᱜᱼᱟ, ᱚᱱᱟ ᱵᱟᱝᱞᱟ ᱜᱤᱧ ᱟᱸᱡᱚᱢ ᱟᱵᱚᱱ ᱠᱟᱱᱟ᱾ লেয়ার ছেলে ᱡᱟᱠᱚᱵᱮᱨ ᱵᱚᱲᱚ ᱪᱷᱮᱞᱮ ᱨᱩᱵᱮᱱ ᱮᱵᱚᱝ ᱥᱤᱢᱤᱭᱚᱱ, ᱞᱮᱵᱤ, ᱡᱤᱦᱩᱫᱟ, ᱤᱥᱟᱠᱚᱨ ᱳ ᱥᱚᱵᱩᱞᱩᱱ, ᱨᱟᱦᱮᱞᱮᱨ ᱪᱷᱮᱞᱮ ᱡᱳᱥᱮᱯ ᱳ ᱵᱤᱱᱭᱟᱢᱤᱱ, ᱨᱟᱦᱮᱞᱮᱨ ᱫᱟᱥᱤ ᱵᱤᱞᱦᱟᱨ ᱪᱷᱮᱞᱮ ᱫᱟᱱ ᱳ ᱱᱚᱯᱛᱟᱞᱤ, ᱞᱮᱭᱟᱨ ᱫᱟᱥᱤᱨ ᱥᱤᱞᱯᱟᱨ ᱪᱷᱮᱞᱮ ᱜᱟᱫ ᱳ ᱟᱥᱮᱨ᱾ ᱮᱨᱟ ᱡᱟᱠᱚᱵᱮᱨ ᱪᱷᱮᱞᱮ ᱯᱚᱫᱫᱚᱱ ᱚᱨᱟᱢᱮ ᱡᱚᱱᱢᱟᱭ᱾ ᱟᱫᱚ ᱵᱚᱭᱦᱟ ᱠᱚ, ᱟᱯᱮ ᱯᱮ ᱟᱸᱡᱚᱢ ᱠᱮᱫ ᱛᱟᱵᱚᱱᱟ ᱡᱮ ᱱᱩᱠᱩ 12 ᱜᱚᱴᱟᱝ ᱵᱚᱭᱦᱟ ᱠᱚ ᱚᱠᱚᱭ ᱠᱚ ᱢᱮᱱᱟᱜ ᱠᱚ, ᱥᱮ 12 ᱜᱚᱴᱟᱝ ᱯᱟᱹᱨᱤᱥ ᱥᱮ ᱡᱟᱹᱛ, ᱚᱠᱟ ᱫᱚ ᱟᱵᱚ ᱥᱟᱱᱛᱟᱞᱤ ᱵᱚᱱ ᱧᱟᱢ ᱟᱠᱟᱫ, ᱟᱨ ᱱᱚᱣᱟ ᱫᱚ ᱦᱮᱡ ᱟᱠᱟᱱᱟ ᱡᱟᱠᱚᱵ ᱠᱷᱚᱱ᱾ ᱡᱟᱠᱚᱵ ᱨᱮᱱ ᱚᱠᱚᱭ ᱫᱚ 12 ᱜᱚᱴᱮᱱ ᱦᱚᱯᱚᱱ ᱠᱚ ᱛᱟᱦᱮᱸ ᱠᱟᱱᱟ, ᱟᱨ ᱩᱱᱠᱩ ᱠᱷᱚᱱ ᱜᱮ ᱟᱵᱚ ᱥᱟᱱᱛᱟᱞ ᱫᱚ 12 ᱜᱚᱴᱮᱱ ᱯᱟᱹᱨᱤᱥ ᱥᱮ ᱡᱟᱹᱛ ᱵᱚᱱ ᱧᱟᱢ ᱠᱟᱫᱟ᱾ ᱟᱫᱚ ᱱᱩᱭ ᱡᱟᱠᱚᱵ ᱫᱚ ᱚᱠᱟ ᱫᱷᱚᱨᱚᱢ ᱨᱮᱱ ᱦᱚᱲᱮ ᱛᱟᱦᱮᱸ ᱠᱟᱱᱟ? ᱤᱥᱟᱹᱭ ᱫᱷᱚᱨᱚᱢ ᱨᱮᱱ ᱦᱚᱲᱮ ᱛᱟᱦᱮᱸ ᱠᱟᱱᱟ᱾ ᱱᱩᱭ ᱫᱚ ᱤᱥᱥᱚᱨ ᱵᱟᱪᱷᱟᱣ ᱦᱚᱲᱮ ᱛᱟᱦᱮᱸ ᱠᱟᱱᱟ᱾ ᱟᱫᱚ ᱵᱚᱭᱦᱟ, ᱟᱥᱚᱜ ᱠᱟᱹᱱᱟᱹᱧ ᱡᱮ 12 ᱜᱚᱴᱮᱱ ᱯᱟᱹᱨᱤᱥ ᱥᱮ ᱡᱟᱹᱛ ᱨᱮᱭᱟᱜ ᱛᱮᱞᱟ ᱥᱮ ᱥᱟᱹᱵᱩᱛ ᱫᱚ ᱟᱢᱮᱢ ᱧᱟᱢ ᱟᱠᱟᱫᱼᱟ᱾ ᱱᱤᱭᱟᱹ ᱛᱟᱭᱚᱢ ᱫᱚ ᱫᱷᱚᱢᱚᱠ ᱠᱟᱛᱮ ᱫᱚ ᱵᱟᱢ ᱢᱮᱱ ᱫᱟᱲᱮᱭᱟᱜᱼᱟ, ᱵᱟᱝ ᱫᱚ ᱡᱤᱥᱩᱭ ᱮᱢ ᱟᱠᱟᱱ, ᱵᱟᱝ ᱫᱚ ᱯᱷᱟᱫᱟᱨᱮ ᱮᱢ ᱟᱠᱟᱱ᱾ ᱯᱩᱨᱟᱹᱯᱩᱨᱤ ᱱᱚᱣᱟ ᱫᱚ ᱤᱥᱥᱚᱨᱮ ᱮᱢ ᱟᱠᱟᱱᱟ, ᱟᱨ ᱟᱡ ᱨᱮᱱ ᱚᱠᱚᱭ ᱫᱚ ᱵᱟᱪᱷᱟᱣ ᱦᱚᱲ ᱠᱟᱱ ᱡᱟᱠᱚᱵ, ᱟᱨ ᱩᱱᱤ ᱮᱢ ᱠᱟᱣᱫᱮᱭᱟ, ᱟᱨ ᱚᱸᱰᱮ ᱠᱷᱚᱱ ᱜᱮ ᱟᱞᱮ ᱥᱟᱱᱛᱟᱞ ᱫᱚᱞᱮ ᱧᱟᱢ ᱟᱠᱟᱫᱟ᱾ ᱛᱚᱵᱮ ᱵᱚᱭᱦᱟ, ᱟᱢᱟᱜ ᱚᱠᱟ ᱢᱤᱫᱴᱮᱡ ᱫᱷᱚᱢᱚᱠ ᱛᱟᱦᱮᱸ ᱠᱟᱱ ᱛᱟᱢ, ᱱᱚᱣᱟ ᱫᱷᱚᱢᱚᱠ ᱨᱮᱭᱟᱜ ᱛᱮᱞᱟ ᱫᱚ ᱡᱟᱹᱱᱤᱡ ᱮᱢ ᱧᱟᱢ ᱟᱠᱟᱫᱟ, ᱚᱠᱟ ᱫᱚ 12 ᱜᱚᱴᱮᱱ ᱯᱟᱹᱨᱤᱥ ᱥᱮ ᱡᱟᱹᱛ, ᱚᱱᱟ ᱫᱚ ᱥᱟᱨᱱᱟ ᱫᱷᱚᱨᱚᱢ ᱨᱮᱱ ᱟᱹᱜᱤᱞ ᱦᱟᱯᱲᱟᱢ ᱴᱷᱮᱱ ᱠᱷᱚᱱ ᱫᱚ ᱵᱟᱝ ᱦᱮᱡ ᱟᱠᱟᱱᱟ᱾ ᱱᱚᱣᱟ ᱫᱚ ᱡᱟᱠᱚᱵ, ᱚᱠᱚᱭ ᱫᱚ ᱤᱥᱥᱚᱨ ᱨᱮᱱ ᱢᱤᱫᱴᱮᱱ ᱵᱟᱪᱷᱟᱣ ᱦᱚᱲᱮ ᱛᱟᱦᱮᱸ ᱠᱟᱱᱟ, ᱟᱨ ᱩᱱᱤ ᱴᱷᱮᱱ ᱠᱷᱚᱱ ᱜᱮ ᱦᱮᱡ ᱟᱠᱟᱱᱟ᱾ ᱟᱨ ᱱᱚᱣᱟ ᱠᱚ ᱡᱚᱛᱚ ᱵᱟᱭᱵᱮᱞ ᱠᱷᱚᱱ ᱤᱧᱤᱧ ᱥᱟᱹᱵᱩᱛ ᱟᱠᱟᱫᱟ᱾ ᱟᱫᱚ ᱮᱱ ᱨᱮᱦᱚᱸ ᱡᱩᱫᱤ ᱵᱟᱢ ᱯᱟᱹᱛᱭᱟᱹᱜ ᱠᱟᱱ ᱠᱷᱟᱱ, ᱛᱚᱵᱮ ᱟᱢ ᱵᱟᱭᱵᱮᱞ ᱚᱴᱟᱜ ᱠᱟᱛᱮ ᱧᱮᱞ ᱢᱮ, ᱥᱟᱹᱨᱤᱭᱟᱜ ᱫᱚ ᱪᱮᱫ ᱠᱟᱱᱟ᱾ ᱥᱟᱹᱨᱤᱭᱟᱜ ᱟᱢᱮ ᱥᱟᱹᱫᱷᱤᱱ ᱢᱮᱭᱟ᱾ ᱛᱚ ᱵᱚᱭᱦᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱨᱮ ᱟᱯᱮ ᱛᱮᱞᱟ ᱡᱚᱛᱚ ᱯᱮ ᱧᱟᱢ ᱟᱠᱟᱫᱟ᱾ ᱟᱫᱚ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱚᱠᱟᱧ ᱜᱟᱞᱢᱟᱨᱟᱣ ᱠᱮᱫ, ᱱᱚᱣᱟ ᱯᱮ ᱟᱸᱡᱚᱢ ᱠᱮᱫ, ᱧᱮᱞ ᱠᱮᱫ, ᱡᱩᱫᱤ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾